ᱥᱟᱱᱟᱢ ᱠᱚᱜᱮ ᱡᱚᱦᱟᱨ᱾ ᱠᱩᱣᱟᱥᱟ ᱯᱮᱨᱮᱡ ᱥᱟᱹᱜᱩᱱ ᱥᱮᱛᱟᱜ ᱥᱟᱶᱛᱮ ᱦᱚᱲᱢᱚ ᱯᱮᱨᱮᱡ ᱨᱟᱵᱟᱝ᱾ ᱟᱨ ᱦᱮᱡ ᱮᱱ ᱛᱟᱵᱚᱱᱟ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱫ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱵᱟᱥᱠᱮᱭᱟᱜ ᱵᱮᱨ ᱢᱚᱴᱟᱢᱩᱴᱤ 8:30, 8:45 ᱥᱟᱰᱮᱜ ᱠᱟᱱ ᱜᱮᱭᱟ᱾ ᱟᱨ ᱛᱮᱦᱮᱧ ᱫᱚ ᱛᱟᱵᱚᱱ ᱱᱚᱜᱼᱚᱭ ᱱᱚᱝᱠᱟ ᱱᱤᱛᱚᱜ ᱫᱷᱟᱹᱨᱤᱡ ᱦᱚᱸ ᱠᱩᱣᱟᱥᱟ ᱟᱹᱣᱨᱤ ᱯᱷᱚᱨᱪᱟᱜᱼᱟ᱾ ᱦᱩᱜᱼᱩ ᱱᱟ ᱫᱟᱹᱨᱭᱟᱹ ᱠᱩᱣᱟᱥᱟ ᱧᱩᱨᱩᱜ ᱠᱟᱱᱟ ᱱᱤᱛᱚᱜ ᱫᱷᱟᱹᱨᱤᱡ ᱦᱚᱸ᱾ ᱠᱚᱭᱚᱜ ᱛᱟᱵᱚᱱ ᱯᱮ ᱦᱟᱸᱜ᱾ 75 ᱢᱤᱴᱟᱨ ᱠᱷᱚᱱ ᱥᱟᱺᱜᱤᱧ ᱨᱮᱱᱟᱜ ᱡᱟᱦᱟᱱᱟᱜ ᱡᱤᱱᱤᱥ ᱜᱮ, ᱫᱟᱨᱮ ᱦᱳᱠ, ᱡᱟᱦᱟᱱᱤᱡ ᱦᱚᱲ ᱦᱳᱠ, ᱡᱟᱦᱟᱸᱭ ᱡᱟᱱᱣᱟᱨ ᱦᱳᱠ, ᱪᱤᱞᱤ ᱦᱚᱸ ᱵᱟᱭ ᱧᱮᱞ ᱧᱟᱢᱚᱜᱼᱟ᱾ ᱧᱮᱞ ᱯᱮ ᱦᱟᱸᱜ, ᱦᱚᱸᱜᱼᱚ ᱱᱚᱝᱠᱟ ᱪᱟᱨᱚ ᱫᱷᱟᱨ ᱩᱫᱩᱜ ᱟᱯᱮ ᱠᱟᱱ ᱛᱟᱵᱚᱱᱟᱹᱧ᱾ ᱟᱨ ᱤᱧ ᱫᱚ ᱛᱟᱵᱚᱱ ᱦᱟᱸᱜ ᱛᱮᱦᱮᱧ ᱦᱚᱸ ᱟᱞᱮ ᱱᱚᱣᱟ ᱡᱟᱦᱟᱸ ᱵᱤᱨ ᱫᱷᱟᱨᱮ ᱟᱴᱮᱫ ᱪᱟᱹᱴᱟᱹᱱᱤ ᱢᱮᱱᱟᱜ ᱟᱠᱟᱫᱟ, ᱚᱱᱟ ᱪᱟᱹᱴᱟᱹᱱᱤ ᱨᱤᱧ ᱦᱮᱡ ᱩᱛᱟᱹᱨ ᱟᱠᱟᱱ ᱛᱟᱵᱚᱱᱟ᱾ ᱟᱨ ᱱᱚᱸᱰᱮ ᱜᱮ ᱦᱮᱡ ᱠᱟᱛᱮ ᱵᱷᱤᱰᱤᱭᱳᱧ ᱥᱴᱟᱨᱴᱤᱝ ᱮᱫ ᱛᱟᱵᱚᱱᱟ᱾ ᱱᱚᱜᱼᱚᱭ ᱱᱚᱝᱠᱟ ᱪᱟᱹᱴᱟᱹᱱᱤ ᱧᱮᱞᱚᱜ ᱠᱟᱱᱟ᱾ ᱟᱨ ᱛᱮᱦᱮᱧ ᱫᱚ ᱦᱟᱸᱜ ᱠᱩᱣᱟᱹᱥᱟ ᱠᱚ ᱛᱤᱨᱮ ᱦᱟᱸᱜ ᱚᱴᱟᱝ ᱯᱷᱚᱨᱪᱟᱜ ᱠᱟᱱᱟ᱾ ᱟᱫᱚ ᱚᱴᱟᱝᱚᱜᱼᱟ ᱥᱮ ᱵᱟᱭ ᱚᱴᱟᱝᱚᱜᱼᱟ, ᱦᱚᱭ ᱦᱚᱸ ᱚᱱᱠᱟ ᱵᱟᱭ ᱦᱚᱭ ᱠᱟᱫᱟ ᱱᱤᱛᱚᱜ ᱫᱷᱟᱹᱨᱤᱡ ᱦᱚᱸ᱾ ᱟᱨ ᱵᱮᱨ ᱦᱚᱸ ᱵᱟᱭ ᱧᱮᱞ ᱟᱠᱟᱱᱟ᱾ ᱥᱤᱛᱩᱝ ᱫᱚ ᱵᱟᱡᱟᱜᱼᱟ ᱥᱮ ᱵᱟᱝ ᱵᱟᱡᱟᱜᱼᱟ ᱦᱟᱸᱜ, ᱠᱳᱱᱳ ᱵᱟᱝ ᱢᱮᱱ ᱜᱟᱱᱚᱜ ᱠᱟᱱᱟ ᱱᱤᱛᱚᱝ ᱫᱚ᱾ ᱚᱱᱟ ᱠᱟᱨᱚᱱ ᱛᱮ ᱨᱟᱵᱟᱝ ᱫᱚ ᱟᱹᱰᱤ ᱜᱮ ᱵᱩᱡᱷᱟᱹᱜ ᱠᱟᱱᱟ ᱱᱤᱛᱚᱜ ᱫᱷᱟᱹᱨᱤᱡ ᱫᱚ᱾ ᱟᱨ ᱥᱟᱨᱟᱫᱤᱱ ᱜᱮ ᱯᱟᱞᱮᱫ ᱨᱟᱵᱟᱝ ᱜᱮ ᱛᱟᱦᱮᱱᱟ ᱦᱟᱸᱜ, ᱵᱩᱡᱷᱟᱹᱜ ᱠᱟᱱᱟ᱾ ᱛᱚ ᱫᱮᱞᱟ ᱵᱚᱱ ᱦᱟᱸᱜ ᱛᱮᱦᱮᱧ ᱪᱮᱫ ᱠᱚᱧ ᱪᱤᱠᱟᱹᱭᱮᱫ ᱛᱟᱵᱚᱱᱟ, ᱚᱱᱟ ᱠᱚ ᱧᱮᱧᱮᱞ ᱞᱟᱹᱜᱤᱫ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱟᱹᱭᱩᱵ 3:45 ᱩᱛᱟᱹᱨ, ᱟᱨ ᱤᱧ ᱫᱚ ᱛᱟᱵᱚᱱ ᱱᱚᱜᱼᱚᱭ ᱱᱚᱝᱠᱟᱧ ᱥᱟᱡᱽ ᱥᱟᱯᱲᱟᱣ ᱩᱛᱟᱹᱨ ᱟᱠᱟᱱ ᱛᱟᱵᱚᱱᱟ᱾ ᱟᱨ ᱛᱮᱦᱮᱧ ᱫᱚ ᱛᱟᱵᱚᱱ ᱥᱟᱨᱟᱫᱤᱱ ᱮᱢᱚᱱ ᱠᱟᱹᱢᱤ ᱨᱮ ᱵᱮᱥᱛᱚᱧ ᱛᱟᱦᱮᱸ ᱠᱟᱱ ᱛᱟᱵᱚᱱᱟ, ᱡᱟᱦᱟᱸ ᱠᱟᱹᱢᱤ ᱫᱚ ᱵᱷᱤᱰᱤᱭᱳ ᱛᱟᱞᱟᱨᱮ ᱩᱫᱩᱜ ᱵᱟᱹᱧ ᱫᱟᱲᱮ ᱟᱠᱟᱫ ᱛᱟᱵᱚᱱᱟ᱾ ᱟᱨ ᱢᱤᱫ ᱜᱷᱟᱹᱲᱤᱡ ᱞᱟᱦᱟ ᱚᱱᱛᱮ ᱠᱷᱚᱱᱟᱜ ᱦᱮᱡ ᱠᱟᱛᱮ ᱨᱮᱭᱟᱲ ᱯᱷᱨᱮᱥ ᱯᱷᱨᱮᱥ ᱠᱟᱛᱮ ᱦᱚᱸᱜᱼᱚ ᱱᱚᱝᱠᱟ ᱥᱟᱡᱽ ᱥᱟᱯᱲᱟᱣ ᱩᱛᱟᱹᱨ ᱟᱠᱟᱱ ᱛᱟᱵᱚᱱᱟᱹᱧ᱾ ᱟᱨ ᱱᱤᱛᱚᱜ ᱫᱚ ᱛᱟᱵᱚᱱ ᱵᱟᱡᱟᱨ ᱥᱮᱫ ᱥᱮᱱᱚᱜ ᱞᱟᱹᱜᱤᱫ ᱤᱧ ᱢᱮᱱᱮᱫᱼᱟ, ᱚᱱᱟ ᱞᱟᱹᱜᱤᱫ ᱜᱮ ᱦᱚᱸᱜᱼᱚ ᱱᱚᱝᱠᱟᱧ ᱥᱟᱡᱽ ᱥᱟᱯᱲᱟᱣ ᱟᱠᱟᱱᱟ᱾ ᱛᱚ ᱴᱷᱤᱠ ᱜᱮᱭᱟ ᱦᱟᱸᱜ, ᱛᱟᱦᱚᱞᱮ ᱫᱮᱞᱟ ᱵᱚᱱ ᱦᱟᱸᱜ ᱚᱰᱚᱝᱚᱜ ᱠᱟᱱ ᱛᱟᱵᱚᱱᱟᱹᱧ᱾ ᱟᱨ ᱱᱚᱜᱼᱚ ᱱᱚᱝᱠᱟ ᱛᱟᱵᱚᱱ ᱮᱠᱫᱚᱢ ᱤᱧ ᱚᱰᱚᱝ ᱩᱛᱟᱹᱨ ᱟᱠᱟᱱᱟ᱾ ᱟᱨ ᱳᱭ ᱵᱷᱟᱭᱯᱳᱧ ᱤᱫᱤ ᱥᱮᱴᱮᱨ ᱦᱚᱪᱚ ᱠᱟᱭ ᱠᱟᱱᱟ᱾ ᱟᱨ ᱵᱟᱭᱤᱠ ᱛᱮᱫᱚ ᱵᱟᱝ ᱦᱟᱸᱜ, ᱚᱱᱛᱮ ᱨᱮ ᱯᱩᱱ ᱪᱟᱠᱟ ᱢᱮᱱᱟᱜ ᱟᱠᱟᱫᱟ, ᱟᱫᱚ ᱚᱱᱟᱛᱮ ᱥᱮᱱᱚᱜ ᱦᱩᱭᱩᱜᱼᱟ᱾ ᱟᱨ ᱮᱱᱟᱝ ᱠᱷᱚᱱᱮ ᱛᱟᱺᱜᱤ ᱠᱟᱫᱤᱧᱟ, ᱛᱟᱺᱜᱤ ᱞᱟᱸᱜᱟ ᱟᱠᱟᱱᱟ ᱩᱱᱤ ᱦᱚᱸ, ᱤᱧ ᱨᱮᱱ ᱡᱚᱴᱟᱣ ᱦᱚᱸ᱾ ᱴᱷᱤᱠ ᱜᱮᱭᱟ, ᱛᱟᱦᱚᱞᱮ ᱫᱮᱞᱟ ᱵᱚᱱ, ᱛᱤᱨᱤᱧ ᱥᱮᱴᱮᱨ ᱟᱠᱟᱱᱟ ᱵᱟᱹᱧ ᱞᱟᱹᱭ ᱫᱟᱲᱮᱭᱟᱛᱟᱵᱚᱱ ᱠᱟᱱᱟ᱾ ᱟᱨ ᱩᱱᱤ ᱦᱟᱸᱜ ᱮᱠᱫᱚᱢ ᱫᱚᱢᱮ ᱦᱚᱨᱚᱵᱚᱨᱚᱜ ᱠᱟᱱᱟ᱾ ᱫᱮᱞᱟ ᱵᱚᱱ ᱛᱟᱦᱚᱞᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚ ᱱᱚᱝᱠᱟ ᱛᱟᱵᱚᱱ ᱟᱹᱰᱤ ᱠᱚᱥᱴᱚ ᱛᱮ ᱥᱮᱴᱮᱨ ᱦᱩᱭ ᱩᱛᱟᱹᱨ ᱟᱠᱟᱱᱟ, ᱟᱨ ᱧᱟᱢ ᱦᱚᱸᱧ ᱧᱟᱢ ᱩᱛᱟᱹᱨ ᱟᱠᱟᱫᱮᱭᱟ ᱛᱟᱵᱚᱱ᱾ ᱟᱨ ᱱᱩᱜᱼᱩᱭ ᱱᱚᱰᱮ ᱦᱟᱸᱜ ᱛᱤᱸᱜᱩ ᱟᱠᱟᱱᱟᱭ, ᱛᱤᱱᱟᱹᱜ ᱜᱷᱟᱹᱲᱤᱡ ᱪᱚᱭ ᱛᱟᱺᱜᱤ ᱟᱠᱟᱫᱤᱧᱟ᱾ ᱠᱟᱹᱴᱤᱡ ᱤᱧ ᱠᱩᱞᱤᱭᱮ ᱛᱟᱵᱚᱱᱟ ᱛᱤᱱᱟᱹᱜ ᱜᱷᱟᱹᱲᱤᱡ ᱮ ᱛᱟᱺᱜᱤ ᱠᱟᱫᱤᱧᱟ᱾ ᱟᱹᱰᱤ ᱜᱷᱟᱹᱲᱤᱡ ᱮᱢ ᱛᱟᱺᱜᱤ ᱠᱤᱫᱤᱧᱟ? ᱪᱤᱠᱟᱹᱭᱟᱢ, ᱨᱮᱭᱟᱲᱚᱜ ᱠᱟᱹᱱᱟᱹᱧ, ᱨᱮᱭᱟᱲ ᱠᱟᱛᱮᱧ ᱨᱮᱰᱤᱜ ᱠᱟᱱᱟ ᱟᱨ ᱚᱠᱚᱭ ᱦᱚᱸ ᱵᱟᱹᱧ ᱧᱟᱢᱮᱫ ᱠᱚᱣᱟ ᱟᱹᱜᱩ ᱞᱟᱹᱜᱤᱫ᱾ ᱦᱟᱯᱮ, ᱦᱟᱯᱮ᱾ ᱦᱩᱭ ᱠᱟᱱᱟ᱾ ᱪᱚᱞᱚ᱾ ᱱᱤᱛᱚᱜ ᱴᱟᱭᱤᱢ ᱦᱩᱭᱮᱱ ᱛᱟᱵᱚᱱᱟ ᱟᱹᱭᱩᱵ 4:50, ᱟᱨ ᱱᱚᱜᱼᱚ ᱱᱚᱝᱠᱟ ᱛᱟᱵᱚᱱ ᱢᱤᱫ ᱡᱟᱭᱜᱟ ᱥᱮᱴᱮᱨ ᱦᱩᱭ ᱩᱛᱟᱹᱨ ᱟᱠᱟᱱᱟ᱾ ᱟᱨ ᱱᱚᱸᱰᱮ ᱠᱷᱚᱱᱟᱜ ᱠᱚᱭᱮᱠᱴᱤ ᱜᱟᱱ ᱯᱮᱲᱟ ᱦᱚᱲ ᱤᱫᱤ ᱨᱮᱱᱟᱜ ᱢᱮᱱᱟᱜ ᱟᱠᱟᱫᱟ᱾ ᱟᱫᱚ ᱯᱮᱲᱟ ᱦᱚᱲ ᱠᱚᱜᱮ ᱛᱤᱨᱮᱠᱚ ᱥᱟᱹᱛᱚᱜ ᱠᱟᱱᱟ ᱥᱮ ᱵᱟᱠᱚ ᱥᱟᱹᱛᱚᱜ ᱠᱟᱱᱟ, ᱩᱱᱠᱩ ᱠᱚ ᱥᱟᱹᱛ ᱵᱟᱲᱟ ᱞᱮᱱᱠᱷᱟᱱ ᱜᱮ ᱦᱟᱸᱜ ᱚᱰᱚᱝ ᱠᱟᱛᱮᱫ ᱟᱨ ᱤᱫᱤ ᱠᱚᱣᱟᱞᱤᱧ ᱦᱟᱸᱜ ᱛᱟᱵᱚᱱ᱾ ᱴᱷᱤᱠ ᱜᱮᱭᱟ ᱛᱟᱦᱚᱞᱮ᱾ ᱱᱤᱛᱚᱜ ᱴᱟᱭᱤᱢ ᱦᱩᱭᱮᱱ ᱛᱟᱵᱚᱱᱟ ᱧᱤᱫᱟᱹ ᱢᱚᱴᱟᱢᱩᱴᱤ 7:30 ᱜᱟᱱ ᱵᱟᱡᱟᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱤᱧ ᱫᱚ ᱵᱟᱡᱟᱨ ᱥᱮᱫ ᱠᱷᱚᱱ ᱫᱚ ᱦᱤᱛᱚᱜ ᱦᱤᱛᱚᱜ ᱜᱤᱧ ᱨᱩᱣᱟᱹᱲ ᱦᱮᱡ ᱟᱠᱟᱱ ᱛᱟᱵᱚᱱᱟ᱾ ᱟᱨ ᱱᱚᱜᱼᱚᱭ ᱱᱚᱝᱠᱟ ᱛᱟᱵᱚᱱ ᱚᱲᱟᱜ ᱨᱮᱜᱤᱧ ᱫᱩᱲᱩᱵ ᱟᱠᱟᱱᱟ᱾ ᱟᱨ ᱱᱚᱜᱼᱚᱭ ᱱᱚᱝᱠᱟ ᱛᱟᱵᱚᱱ ᱚᱲᱟᱜ ᱨᱮᱜᱤᱧ ᱫᱩᱲᱩᱵ ᱟᱠᱟᱱᱟ ᱦᱟᱸᱜ᱾ ᱛᱚ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱠᱩᱥᱤᱭᱟᱫᱟ ᱯᱮ ᱥᱮ ᱵᱟᱯᱮ ᱠᱩᱥᱤᱭᱟᱠᱟᱫ ᱛᱟᱵᱚᱱᱟ, ᱚᱱᱟ ᱠᱚᱫᱚ ᱞᱟᱭᱤᱠ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱜᱮ ᱱᱚᱣᱟ ᱪᱮᱱᱮᱞ ᱨᱮ ᱱᱟᱣᱟ ᱱᱟᱣᱟ ᱦᱮᱡ ᱠᱟᱛᱮ ᱵᱷᱤᱰᱤᱭᱳ ᱠᱚᱯᱮ ᱧᱮᱞ ᱵᱟᱲᱟᱭᱮᱫ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱟᱨᱦᱚᱸ ᱦᱤᱡᱩᱜ ᱛᱟᱵᱚᱱᱟᱹᱧ ᱦᱟᱸᱜ ᱟᱹᱰᱤ ᱩᱥᱟᱹᱨᱟ ᱜᱮ ᱟᱨ ᱢᱤᱫᱴᱟᱝ ᱱᱮᱠᱥᱴ ᱵᱷᱤᱰᱤᱭᱳ ᱟᱹᱜᱩ ᱠᱟᱛᱮ᱾